ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮ᱾ ᱛᱮᱦᱮᱧᱟᱜ ᱟᱠᱷᱲᱟ ᱮᱛᱚᱦᱚᱵ ᱨᱮ ᱟᱸᱡᱚᱢ ᱛᱟᱵᱚᱱ ᱯᱮ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱵᱟᱦᱟ ᱥᱮᱨᱮᱧ᱾ ᱥᱮᱨᱮᱧ ᱨᱮᱫᱚ ᱱᱤᱞᱢᱩᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱤᱞᱢᱩᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱞᱚᱠᱷᱱᱚᱣ ᱨᱮ 11 ᱟᱱᱟᱜ ᱫᱩᱜ ᱫᱟᱨᱟᱢ ᱥᱟᱢᱟᱜᱨᱤ ᱮᱠᱡᱤᱵᱤᱥᱚᱱ ᱰᱤᱯᱷᱮᱱᱥ ᱮᱠᱥᱯᱳ 2020 ᱩᱰᱷᱟᱹᱣ ᱥᱟᱹᱜᱩᱱ ᱠᱮᱫᱼᱟ᱾ ᱢᱚᱬᱮ ᱢᱟᱦᱟ ᱨᱮ ᱱᱚᱣᱟ ᱟᱠᱷᱲᱟ ᱫᱚ ᱢᱟᱨᱟᱝ ᱢᱚᱱᱛᱨᱤᱭᱟᱜ ᱯᱟᱛᱟ ᱥᱮᱫ ᱛᱮᱜᱮ ᱦᱩᱭᱩᱜ ᱠᱟᱱᱟ᱾ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱦᱚᱸ ᱚᱸᱰᱮ ᱥᱮᱴᱮᱨ ᱦᱮᱱᱟᱭᱟ᱾ ᱱᱚᱣᱟ ᱮᱠᱡᱤᱵᱤᱥᱚᱱ ᱨᱮ ᱵᱟᱦᱨᱮ ᱫᱤᱥᱚᱢ ᱠᱚᱦᱚᱸ ᱫᱟᱣ ᱠᱚ ᱦᱟᱛᱟᱣᱮᱫᱼᱟ᱾ ᱰᱤᱯᱷᱮᱱᱥ ᱮᱠᱥᱯᱳ ᱨᱮᱱᱟᱜ ᱢᱩᱲ ᱡᱚᱥ ᱫᱚ ᱠᱟᱱᱟ ᱫᱩᱜ ᱫᱟᱨᱟᱢ ᱤᱫᱤ ᱠᱟᱛᱮ ᱱᱟᱦᱟᱜ ᱜᱚᱲᱦᱚᱱ ᱛᱚᱛᱛᱷᱚ ᱠᱟᱹᱨᱤᱜᱚᱞᱤ ᱢᱤᱫᱴᱟᱝ ᱪᱟᱛᱚᱢ ᱞᱟᱛᱟᱨ ᱨᱮ ᱟᱹᱜᱩ᱾ ᱢᱤᱫ ᱫᱤᱥᱚᱢ, ᱢᱤᱫ ᱠᱚᱨ ᱥᱮ ᱴᱮᱠᱥ ᱟᱨ ᱢᱤᱫ ᱨᱮᱥᱚᱱ ᱠᱟᱨᱰ ᱨᱮᱭᱟᱜ ᱠᱩᱠᱢᱩ ᱫᱚ ᱞᱚᱜᱚᱱ ᱜᱮ ᱦᱟᱸᱜ ᱥᱟᱹᱨᱤᱜᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱢᱟᱱᱚᱛᱟᱱ ᱢᱳᱫᱤ ᱦᱚᱞᱟ ᱫᱟᱨᱚᱠᱟ ᱨᱮ ᱢᱤᱫ ᱵᱟᱪᱷᱱᱟᱱᱤ ᱡᱚᱢᱮᱞᱟ ᱨᱮ ᱞᱮᱠᱪᱟᱨ ᱚᱠᱛᱮ ᱱᱚᱣᱟᱭ ᱢᱮᱱ ᱟᱠᱟᱫᱼᱟ᱾ ᱥᱚᱨᱠᱟᱨ ᱢᱤᱫᱴᱟᱝ ᱱᱚᱝᱠᱟᱱ ᱨᱮᱥᱚᱱ ᱠᱟᱨᱰ ᱵᱮᱵᱚᱥᱛᱷᱟ ᱪᱟᱹᱞᱩᱭ ᱠᱩᱨᱩᱢᱩᱴᱩᱭᱮᱫᱼᱟ, ᱡᱟᱦᱟᱸ ᱫᱚ ᱫᱤᱥᱚᱢ ᱨᱮᱭᱟᱜ ᱡᱷᱚᱛᱚᱢ ᱡᱟᱭᱜᱟ ᱨᱮᱜᱮ ᱢᱟᱱᱟᱣ ᱵᱟᱛᱟᱣᱜᱼᱟ᱾ ᱱᱚᱣᱟ ᱵᱮᱵᱚᱥᱛᱷᱟ ᱫᱟᱨᱟᱭᱛᱮ ᱟᱹᱥᱩᱞᱚᱜ ᱫᱤᱥᱟᱹ ᱢᱤᱫ ᱯᱚᱱᱚᱛ ᱠᱷᱚᱱ ᱟᱨ ᱢᱤᱫ ᱯᱚᱱᱚᱛ ᱛᱮ ᱥᱮᱱᱚᱜ ᱠᱷᱟᱹᱴᱟᱹᱞᱤ ᱠᱚ ᱩᱯᱠᱟᱹᱨᱚᱜᱼᱟ ᱢᱮᱱᱛᱮ ᱩᱱᱤ ᱢᱮᱱ ᱛᱚᱨᱟ ᱠᱮᱫᱼᱟ᱾ ᱱᱚᱣᱟ ᱪᱟᱸᱫᱚ ᱨᱮᱭᱟᱜ 7 ᱢᱟᱹᱦᱤᱛ ᱟᱥᱟᱢ ᱨᱮ ᱦᱮᱱᱟᱜ ᱠᱳᱠᱲᱟᱡᱷᱟᱨ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱛᱟᱝ ᱫᱟᱨᱟᱢ ᱞᱟᱹᱜᱤᱫ ᱡᱷᱚᱛᱚᱢ ᱞᱮᱠᱟᱱ ᱥᱚᱭ ᱥᱟᱯᱲᱟᱣ ᱛᱚᱸᱜᱮ ᱟᱠᱟᱱᱟ᱾ ᱵᱳᱰᱳ ᱨᱟᱡᱤᱱᱟᱢᱟ ᱥᱚᱦᱤ ᱛᱚᱯᱚᱞ ᱢᱟᱱᱟᱣ ᱟᱠᱷᱲᱟ ᱨᱮ ᱥᱮᱞᱮᱫᱚᱜ ᱫᱤᱥᱟᱹ ᱜᱮ ᱢᱟᱱᱚᱛᱟᱱ ᱢᱳᱫᱤ ᱚᱸᱰᱮ ᱥᱮᱱᱚᱜ ᱠᱟᱱᱟ᱾ ᱢᱤᱫ ᱵᱷᱟᱨᱚᱛ ᱥᱚᱨᱮᱥ ᱵᱷᱟᱨᱚᱛ ᱥᱟᱶᱛᱮ ᱥᱚᱵᱠᱟ ᱥᱟᱛᱷ, ᱥᱚᱵᱠᱟ ᱵᱤᱠᱟᱥ ᱟᱨ ᱥᱚᱵᱠᱟ ᱵᱤᱥᱣᱟᱥ ᱱᱤᱛᱤ ᱥᱟᱢᱟᱝ ᱨᱮ ᱫᱚᱦᱚ ᱠᱟᱛᱮ ᱜᱮ ᱱᱚᱣᱟ ᱨᱟᱡᱤᱱᱟᱢᱟ ᱫᱚ ᱥᱚᱦᱤ ᱛᱚᱯᱚᱞ ᱟᱠᱟᱱᱟ ᱢᱮᱱᱛᱮ ᱢᱟᱱᱚᱛᱟᱱ ᱢᱳᱫᱤ ᱢᱮᱱ ᱟᱠᱟᱫᱼᱟ᱾ ᱡᱟᱹᱛᱤᱭᱟᱹᱨᱤ ᱦᱚᱲ ᱞᱮᱠᱷᱟ ᱯᱩᱧᱡᱤ, NPR, ᱦᱟᱞ ᱱᱟᱜᱟᱫ ᱠᱟ ᱚᱠᱛᱮ ᱪᱮᱫ ᱱᱚᱛᱷᱤ ᱥᱟᱠᱟᱢ ᱦᱚᱸ ᱵᱟᱝ ᱠᱷᱚᱡᱚᱜᱚᱜᱼᱟ, ᱥᱟᱶᱛᱮ ᱟᱫᱷᱟᱨ ᱱᱚᱢᱵᱚᱨ ᱦᱚᱸ ᱵᱟᱝ ᱮᱢ ᱦᱩᱭᱩᱜᱚᱜᱼᱟ ᱢᱮᱱᱛᱮ ᱠᱮᱱᱫᱨᱚ ᱥᱚᱨᱠᱟᱨ ᱯᱩᱥᱴᱟᱹᱣ ᱥᱟᱺᱦᱤᱡ ᱮ ᱢᱮᱱ ᱟᱠᱟᱫᱼᱟ᱾ ᱱᱚᱣᱟ ᱠᱟᱹᱢᱤ ᱚᱠᱛᱮ ᱡᱟᱦᱟᱸᱭ ᱱᱟᱜᱟᱨᱤᱭᱟᱹ ᱤᱫᱤ ᱠᱟᱛᱮ ᱥᱚᱱᱫᱮᱦᱚ ᱦᱩᱭ ᱞᱮᱱ ᱨᱮᱦᱚᱸ, ᱚᱱᱟ ᱱᱤᱭᱟᱹ ᱵᱟᱝ ᱛᱟᱱᱟᱪ ᱛᱚᱞᱟᱥᱚᱜᱼᱟ ᱢᱮᱱᱛᱮ ᱥᱚᱨᱟᱥᱴᱨᱚ ᱥᱚᱦᱚᱫ ᱢᱚᱱᱛᱨᱤ ᱢᱟᱱᱚᱛᱟᱱ ᱱᱤᱛᱭᱟᱱᱚᱱᱫᱚ ᱨᱟᱭ ᱯᱩᱥᱴᱟᱹᱣ ᱥᱟᱺᱦᱤᱡ ᱮ ᱢᱮᱱ ᱟᱠᱟᱫᱼᱟ᱾ ᱠᱮᱱᱫᱨᱤᱭᱚ ᱢᱚᱱᱛᱨᱤ ᱢᱟᱰᱮᱨ ᱫᱚ ᱚᱡᱳᱫᱽᱫᱷᱟ ᱨᱮ ᱨᱟᱢ ᱢᱚᱱᱫᱤᱨ ᱛᱮᱭᱟᱨ ᱫᱤᱥᱟᱹ ᱢᱤᱫᱴᱟᱝ ᱴᱨᱟᱥᱴ ᱛᱮᱭᱟᱨ ᱮ ᱥᱟᱭ ᱵᱚᱥᱛᱚ ᱟᱠᱟᱫᱼᱟ᱾ ᱚᱱᱟ ᱴᱨᱟᱥᱴ ᱨᱮᱭᱟᱜ ᱧᱩᱛᱩᱢ ᱫᱚ ᱥᱨᱤᱨᱟᱢ ᱡᱚᱱᱢᱚᱵᱷᱩᱢᱤ ᱛᱤᱨᱛᱷᱚ ᱠᱷᱮᱛᱨᱚ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱞᱳᱠᱥᱚᱵᱷᱟ ᱨᱮ ᱱᱚᱣᱟᱭ ᱪᱷᱟᱹᱴᱭᱟᱹᱨ ᱟᱠᱟᱫᱼᱟ᱾ ᱱᱚᱣᱟ ᱢᱩᱫᱤᱨ ᱛᱮᱭᱟᱨ ᱠᱷᱟᱹᱛᱤᱨ 67.703 ᱮᱠᱚᱨ ᱦᱟᱥᱟ ᱴᱨᱟᱥᱴ ᱟᱜ ᱛᱤᱨᱮ ᱪᱟᱞᱟᱭᱟ᱾ ᱚᱱᱛᱮ ᱥᱩᱯᱨᱤᱢ ᱠᱳᱨᱴ ᱥᱮ ᱞᱟᱯᱷᱟᱝ ᱟᱫᱟᱞᱚᱛᱟᱜ ᱦᱩᱠᱩᱢ ᱞᱮᱠᱟᱛᱮ ᱩᱛᱛᱚᱨ ᱯᱨᱚᱫᱮᱥ ᱥᱚᱨᱠᱟᱨ ᱫᱚ 5 ᱮᱠᱚᱨ ᱦᱟᱥᱟ ᱥᱩᱱᱱᱤ ᱣᱟᱠᱯᱷ ᱵᱳᱨᱰ ᱮᱢᱚᱜ ᱮ ᱨᱮᱵᱮᱱ ᱟᱠᱟᱱᱟ᱾ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱜᱟᱯᱟ ᱥᱟᱱᱛᱤᱱᱤᱠᱮᱛᱚᱱ ᱛᱮᱭ ᱥᱮᱱᱚᱜᱼᱟ᱾ ᱯᱚᱱᱚᱛ ᱜᱚᱢᱠᱮ ᱫᱚ ᱚᱸᱰᱮᱱᱟᱜ ᱢᱟᱜᱽ ᱢᱮᱞᱟ ᱨᱮ ᱥᱮᱞᱮᱫᱚᱜᱼᱟ᱾ ᱯᱚᱱᱚᱛ ᱜᱚᱢᱠᱮᱭᱟᱜ ᱱᱚᱣᱟ ᱥᱟᱸᱜᱷᱟᱨ ᱠᱷᱟᱹᱛᱤᱨ ᱯᱚᱱᱚᱛ ᱥᱚᱨᱠᱟᱨ ᱫᱚ ᱱᱤᱭᱟᱹ ᱫᱷᱟᱣ ᱦᱮᱞᱤᱠᱚᱯᱴᱟᱨ ᱮᱢᱚᱜ ᱮ ᱥᱟᱭᱵᱚᱥᱛᱚ ᱟᱠᱟᱫᱼᱟ᱾ ᱱᱚᱣᱟ ᱞᱟᱦᱟ ᱯᱚᱱᱚᱛ ᱜᱚᱢᱠᱮᱭᱟᱜ ᱡᱮᱞᱟ ᱥᱟᱸᱜᱷᱟᱨ ᱫᱤᱥᱟᱹ ᱦᱮᱞᱤᱠᱚᱯᱴᱟᱨ ᱵᱟᱠᱷᱨᱟ ᱤᱫᱤ ᱠᱟᱛᱮ ᱯᱚᱱᱚᱛ ᱥᱚᱨᱠᱟᱨ ᱥᱟᱶ ᱨᱟᱡᱽ ᱵᱷᱚᱵᱚᱱᱟᱜ ᱡᱷᱟᱢᱮᱞᱟ ᱦᱩᱭᱟ᱾ ᱱᱚᱫᱤᱭᱟ ᱡᱮᱞᱟ ᱥᱟᱸᱜᱷᱟᱨ ᱨᱮᱭᱟᱜ ᱫᱚᱥᱟᱨ ᱢᱟᱦᱟ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱠᱨᱤᱥᱱᱚᱱᱚᱜᱚᱨ ᱥᱚᱨᱠᱟᱨᱤ ᱠᱚᱞᱮᱡᱽ ᱢᱟᱴᱷ ᱨᱮ ᱥᱟᱯᱲᱟᱣ ᱠᱟᱹᱢᱤᱭᱟᱹ ᱦᱮᱞᱢᱮᱴ ᱨᱮ ᱥᱮᱞᱮᱫ ᱞᱮᱱᱟ᱾ ᱚᱱᱟ ᱛᱟᱭᱚᱢ ᱢᱟᱱᱚᱛᱤᱭᱟᱹ ᱵᱮᱱᱟᱨᱡᱤ ᱫᱚ ᱠᱨᱤᱥᱱᱚᱱᱚᱜᱚᱨ ᱨᱮᱭᱟᱜ ᱨᱚᱵᱤᱱᱫᱨᱚ ᱵᱷᱚᱵᱚᱱ ᱨᱮ ᱡᱮᱞᱟ ᱨᱮᱱᱟᱜ ᱩᱛᱱᱟᱹᱣ ᱠᱟᱢᱠᱟᱡᱽ ᱮ ᱧᱮᱞᱟ, ᱥᱟᱶᱛᱮ ᱥᱟᱥᱚᱱᱛᱟᱹᱨᱤ ᱥᱚᱵᱷᱟ ᱨᱮᱦᱚᱸᱭ ᱥᱮᱞᱮᱫᱚᱜᱼᱟ᱾ ᱛᱮᱦᱮᱧ ᱧᱤᱫᱟᱹ ᱜᱮ ᱢᱟᱱᱚᱛᱤᱭᱟᱹ ᱵᱮᱱᱟᱨᱡᱤ ᱫᱚ ᱠᱳᱞᱠᱟᱛᱟ ᱛᱮ ᱨᱩᱣᱟᱹᱲᱚᱜ ᱠᱟᱛᱷᱟ ᱦᱮᱱᱟᱜ ᱛᱟᱭᱟ᱾ ᱦᱟᱥᱟ ᱨᱮᱭᱟᱜ ᱠᱷᱟᱡᱽᱱᱟ ᱠᱷᱚᱱ ᱮᱦᱚᱵ ᱠᱟᱛᱮ ᱡᱩᱫᱟᱹ ᱡᱩᱫᱟᱹ ᱥᱚᱨᱠᱟᱨᱤ ᱯᱚᱨᱤᱥᱮᱵᱟ ᱨᱮᱱᱟᱜ ᱴᱟᱠᱟ ᱚᱱᱞᱟᱭᱤᱱ ᱛᱮ ᱡᱚᱢᱟᱭ ᱫᱤᱥᱟᱹ ᱯᱚᱱᱚᱛ ᱥᱚᱨᱠᱟᱨ ᱫᱚ ᱢᱤᱫᱴᱟᱝ ᱢᱳᱵᱟᱭᱤᱞ ᱮᱯ ᱵᱟᱡᱟᱨ ᱨᱮ ᱟᱹᱜᱩ ᱟᱠᱟᱫᱼᱟ᱾ ᱜᱩᱜᱩᱞ ᱯᱞᱮ ᱥᱴᱳᱨ ᱨᱮ WBIFMS ᱧᱩᱛᱩᱢ ᱛᱮ ᱯᱟᱸᱡᱟ ᱥᱮ ᱥᱟᱨᱪ ᱞᱮᱠᱷᱟᱱ ᱜᱮ ᱯᱚᱱᱚᱛ ᱠᱟᱹᱣᱰᱤ ᱫᱚᱯᱛᱚᱨ ᱨᱮᱭᱟᱜ ᱚᱱᱟ ᱮᱯ ᱰᱟᱣᱩᱱᱞᱳᱰ ᱤᱫᱤ ᱠᱟᱛᱮ ᱞᱤᱝᱠ ᱧᱟᱢᱚᱜᱚᱜᱼᱟ᱾ ᱢᱮᱱ ᱛᱚᱨᱟ ᱞᱮᱠ ᱠᱟᱱᱟ, ᱯᱚᱱᱚᱛ ᱥᱚᱨᱠᱟᱨ ᱫᱚ ᱞᱟᱦᱟ ᱠᱷᱚᱱ ᱜᱮ ᱚᱱᱞᱟᱭᱤᱱ ᱛᱮ ᱴᱮᱠᱥ ᱥᱟᱶᱛᱮ ᱡᱩᱫᱟᱹ ᱡᱩᱫᱟᱹ ᱥᱚᱨᱠᱟᱨᱤ ᱯᱷᱤ ᱟᱹᱫᱟᱹᱭ ᱞᱟᱹᱜᱤᱫ ᱜᱚᱵᱷᱚᱨᱱᱢᱮᱱᱴ ᱨᱤᱥᱤᱯᱴ ᱯᱳᱨᱴᱟᱞ ᱥᱤᱥᱴᱮᱢ ᱜᱨᱤᱯᱥ ᱮ ᱪᱟᱹᱞᱩ ᱟᱠᱟᱫᱼᱟ᱾ ᱫᱤᱞᱞᱤ ᱵᱤᱫᱷᱟᱱ ᱥᱚᱵᱷᱟ ᱫᱤᱥᱟᱹ ᱵᱟᱪᱷᱱᱟᱱᱤ ᱩᱪᱷᱟᱹᱱ ᱡᱟᱨᱯᱟ ᱫᱚ ᱟᱹᱰᱤ ᱛᱮᱫ ᱡᱚᱢᱠᱟᱣ ᱟᱠᱟᱱᱟ᱾ ᱡᱩᱫᱟᱹ ᱡᱩᱫᱟᱹ ᱨᱟᱡᱽᱟᱹᱨᱤ ᱫᱚᱞ ᱨᱮᱱ ᱞᱤᱰᱟᱨ ᱟᱨ ᱠᱟᱹᱢᱤᱭᱟᱹ ᱠᱚ ᱵᱷᱳᱴᱟᱨ ᱠᱚᱣᱟᱜ ᱢᱚᱱᱮ ᱧᱟᱢ ᱞᱟᱹᱜᱤᱫ ᱠᱩᱨᱩᱢᱩᱴᱩᱭᱮᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱠᱚᱝᱜᱨᱮᱥ ᱞᱤᱰᱟᱨ ᱢᱟᱱᱚᱛᱟᱱ ᱨᱟᱦᱩᱞ ᱜᱟᱱᱫᱷᱤ, ᱢᱟᱱᱚᱛᱤᱭᱟᱹ ᱯᱨᱤᱭᱟᱝᱠᱟ ᱜᱟᱱᱫᱷᱤ ᱮᱢᱟᱱ ᱡᱟᱹᱛᱤᱭᱟᱹᱨᱤ ᱨᱟᱡᱽᱱᱟᱜᱟᱨ ᱮᱞᱟᱠᱟ ᱨᱮᱭᱟᱜ ᱯᱨᱚᱪᱟᱨ ᱡᱟᱨᱯᱟ ᱨᱮᱠᱚ ᱥᱮᱞᱮᱫ ᱞᱮᱱᱟ᱾ ᱢᱮᱱ ᱛᱚᱨᱟ ᱞᱮᱠ ᱠᱟᱱᱟ, ᱜᱟᱯᱟ ᱛᱟᱨᱟᱥᱤᱧ ᱵᱟᱪᱷᱱᱟᱱᱤ ᱩᱪᱷᱟᱹᱱ ᱡᱟᱨᱯᱟ ᱫᱚ ᱢᱩᱪᱟᱹᱫᱚᱜᱼᱟ᱾ ᱯᱩᱪᱷᱤᱢ ᱱᱟᱠᱷᱟ ᱨᱮᱭᱟᱜ ᱡᱷᱚᱧᱡᱟ ᱟᱨ ᱵᱚᱸᱜᱟ ᱥᱟᱹᱢᱩᱫᱽ ᱨᱮ ᱩᱱᱟᱹᱣ ᱟᱠᱟᱱ ᱫᱟᱜ ᱨᱤᱢᱤᱞ ᱫᱟᱨᱟᱭ ᱛᱮ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱨᱮ ᱱᱟᱥᱮ ᱠᱷᱚᱱ ᱢᱟᱹᱡᱷᱟᱹᱨᱤ ᱧᱚᱜ ᱫᱟᱜ ᱡᱟᱹᱲᱤ ᱨᱮᱱᱟᱜ ᱟᱸᱥ ᱦᱮᱱᱟᱜᱼᱟ᱾ ᱱᱚᱛᱮ ᱮᱞᱟᱝ ᱡᱚᱠᱷᱟ ᱫᱚ ᱥᱟᱹᱵᱤᱠ ᱜᱮ ᱛᱟᱦᱮᱱᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱛᱮᱦᱮᱧ ᱱᱤᱣᱡᱤᱞᱮᱱᱰ ᱨᱮᱭᱟᱜ ᱥᱮᱰᱚᱱ ᱯᱟᱨᱠ ᱥᱴᱮᱰᱤᱭᱟᱢ ᱨᱮ ᱦᱩᱭᱮᱱ ᱯᱳᱭᱞᱳ ᱢᱤᱫ ᱢᱟᱦᱟᱨᱤ ᱢᱮᱪ ᱨᱮ ᱥᱟᱯᱲᱮᱫ ᱫᱤᱥᱚᱢ ᱱᱤᱣᱡᱤᱞᱮᱱᱰ ᱫᱚ 4 ᱩᱭᱠᱮᱴ ᱛᱮ ᱵᱷᱟᱨᱚᱛ ᱮ ᱯᱟᱹᱰᱩ ᱠᱮᱫᱮᱭᱟ᱾ ᱵᱟᱱᱟᱨ ᱫᱤᱥᱚᱢ ᱢᱩᱫᱽᱨᱮ ᱯᱮᱭᱟ ᱢᱤᱫ ᱢᱟᱦᱟ ᱨᱮ ᱢᱮᱪ ᱦᱩᱭᱩᱜᱚᱜᱼᱟ᱾ ᱧᱩᱢ ᱛᱚᱨᱟ ᱞᱮᱠ ᱠᱟᱱᱟ, ᱱᱤᱣᱡᱤᱞᱮᱱᱰ ᱫᱚ 1-0 ᱛᱮ ᱞᱟᱦᱟᱭᱮᱱᱟ᱾ ᱠᱳᱪ ᱵᱤᱦᱟᱨ ᱡᱮᱞᱟ ᱛᱩᱯᱷᱟᱱᱜᱚᱸᱡᱽ 2 ᱱᱚᱢᱵᱚᱨ ᱯᱚᱧᱪᱟᱭᱮᱛ ᱥᱚᱢᱤᱛᱤ ᱨᱮᱱ ᱟᱨᱮ ᱡᱚᱱᱟ ᱥᱚᱦᱮᱫ ᱵᱤᱡᱮᱯᱤ ᱠᱷᱚᱱ ᱟᱨᱦᱚᱸ ᱴᱤᱮᱢᱥᱤ ᱛᱮᱠᱚ ᱨᱩᱣᱟᱹᱲ ᱦᱮᱡ ᱮᱱᱟ᱾ ᱦᱚᱞᱟ ᱩᱛᱛᱚᱨ ᱵᱚᱝᱜᱚ ᱩᱛᱱᱟᱹᱣ ᱫᱚᱯᱛᱚᱨ ᱢᱚᱱᱛᱨᱤ ᱢᱟᱱᱚᱛᱟᱱ ᱨᱚᱵᱤᱱᱫᱨᱚᱱᱟᱛᱷ ᱜᱷᱳᱥᱟᱜ ᱚᱲᱟᱜ ᱨᱮ ᱩᱱᱠᱩ ᱫᱚ ᱟᱨᱦᱚᱸ ᱴᱤᱮᱢᱥᱤ ᱛᱮᱠᱚ ᱨᱩᱣᱟᱹᱲ ᱦᱮᱡ ᱮᱱᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ ᱞᱳᱠᱥᱚᱵᱷᱟ ᱵᱟᱪᱷᱱᱟᱣ ᱛᱟᱭᱚᱢ ᱩᱱᱠᱩ ᱟᱨᱮ ᱡᱚᱱᱟ ᱵᱤᱡᱮᱯᱤ ᱨᱮᱠᱚ ᱥᱮᱞᱮᱫ ᱞᱮᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫ ᱩᱪᱷᱟᱹᱱ, ᱯᱷᱮᱵᱽᱨᱩᱣᱟᱨᱤ ᱪᱟᱸᱫᱚ ᱨᱮᱭᱟᱜ ᱫᱟᱨᱟᱭ ᱠᱟᱱ 8 ᱟᱨ 9 ᱢᱟᱹᱦᱤᱛ, ᱢᱮᱱᱮᱠ ᱧᱩᱦᱩᱢ ᱟᱨ ᱥᱤᱸᱜᱮ ᱢᱟᱦᱟ ᱦᱤᱞᱚᱜ ᱥᱟᱱᱛᱟᱲᱤ ᱟᱠᱷᱲᱟ ᱨᱮ ᱩᱪᱷᱟᱹᱱᱚᱜᱼᱟ, ᱱᱮᱥ ᱨᱮᱱ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱵᱤᱱᱤᱰᱤᱭᱟᱹ ᱠᱚ ᱵᱤᱱᱤᱰ ᱮᱢᱚᱜ ᱨᱮ ᱚᱠᱟ ᱞᱮᱠᱟ ᱠᱚ ᱥᱟᱯᱲᱟᱜᱼᱟ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱠᱤᱱ ᱥᱮᱞᱮᱫᱚᱜᱼᱟ ᱫᱷᱚᱨᱚᱢ ᱫᱟᱥ ᱴᱩᱰᱩ ᱟᱨ ᱥᱩᱛᱚᱞᱟᱞ ᱥᱚᱨᱮᱱ᱾ ᱥᱟᱱᱟᱢ ᱟᱸᱡᱚᱢᱤᱭᱟᱹ ᱠᱚ ᱱᱚᱣᱟ ᱟᱠᱷᱲᱟ ᱟᱸᱡᱚᱢ ᱫᱚ ᱮᱠᱟᱞ ᱟᱞᱚᱯᱮ ᱦᱤᱲᱤᱧᱟ᱾ ᱱᱤᱵᱤᱲ ᱢᱤᱥᱚᱱ ᱤᱱᱫᱨᱚᱫᱷᱚᱱᱩᱥ ᱧᱩᱛᱩᱢᱟᱱᱟᱜ ᱴᱤᱠᱟᱹ ᱦᱟᱛᱟᱣ ᱞᱟᱦᱟ ᱟᱨ ᱛᱟᱭᱱᱚᱢ ᱱᱤᱦᱟᱹᱛ ᱜᱮ ᱩᱭᱦᱟᱹᱨ ᱫᱚᱦᱚᱭ ᱢᱮ᱾ ᱥᱟᱥᱛᱷᱚ ᱠᱮᱱᱫᱨᱚ ᱠᱷᱚᱱ ᱮᱢ ᱟᱠᱟᱱ ᱟᱭᱳ ᱟᱨ ᱜᱤᱫᱽᱨᱟᱹᱣᱟᱜ ᱥᱩᱨᱚᱠᱠᱷᱟ ᱠᱟᱨᱰ ᱟᱹᱰᱤ ᱡᱚᱛᱚᱱ ᱠᱟᱛᱮ ᱫᱚᱦᱚᱭ ᱢᱮ᱾ ᱥᱩᱨᱚᱠᱠᱷᱟ ᱠᱟᱨᱰ ᱨᱮ ᱚᱞ ᱢᱮᱱᱟᱜ ᱴᱤᱠᱟᱹ ᱦᱟᱛᱟᱣ ᱴᱷᱟᱶ, ᱢᱟᱹᱦᱤᱛ ᱧᱮᱞ ᱠᱟᱛᱮ ᱡᱚᱛᱷᱟᱛ ᱚᱠᱛᱮ ᱟᱢᱤᱡ ᱜᱤᱫᱽᱨᱟᱹ ᱥᱚᱸᱜᱮ ᱠᱟᱛᱮ ᱴᱤᱠᱟᱹ ᱦᱟᱛᱟᱣ ᱞᱟᱹᱜᱤᱫ ᱤᱫᱤᱭᱮᱢ᱾ ᱱᱤᱦᱟᱹᱛ ᱜᱮ ᱥᱟᱶᱛᱮ ᱟᱭᱳ ᱟᱨ ᱜᱤᱫᱽᱨᱟᱹᱣᱟᱜ ᱥᱩᱨᱚᱠᱠᱷᱟ ᱠᱟᱨᱰ ᱤᱫᱤ ᱛᱚᱨᱟᱭ ᱢᱮ᱾ ᱴᱤᱠᱟᱹ ᱦᱟᱛᱟᱣ ᱞᱟᱦᱟ ᱟᱨ ᱛᱟᱭᱚᱢ ᱜᱤᱫᱽᱨᱟᱹ ᱥᱟᱵᱷᱟᱵᱤᱠ ᱡᱚᱢᱟᱜ ᱮᱢᱟᱭ ᱢᱮ᱾ ᱜᱤᱫᱽᱨᱟᱹ ᱡᱟᱦᱟᱸ ᱴᱷᱮᱱ ᱴᱤᱠᱟᱹ ᱠᱚ ᱮᱢᱟᱭᱟ, ᱚᱸᱰᱮ ᱫᱚ ᱞᱚᱞᱚ ᱵᱟᱝᱠᱷᱟᱱ ᱨᱮᱭᱟᱲ ᱫᱟᱜ ᱛᱮᱫᱚ ᱟᱞᱚᱢ ᱥᱮᱠᱟᱣ ᱛᱟᱭᱟ᱾ ᱴᱤᱠᱟᱹ ᱦᱟᱛᱟᱣ ᱛᱟᱭᱱᱚᱢ 30 ᱢᱤᱱᱤᱴ ᱫᱷᱟᱹᱵᱤᱡ ᱚᱸᱰᱮ ᱜᱮ ᱛᱟᱺᱜᱤ ᱨᱮ ᱛᱟᱦᱮᱱ ᱢᱮ᱾ ᱚᱱᱟ ᱢᱩᱫᱽᱨᱮ ᱮᱮᱱᱮᱢ ᱫᱟᱹᱭ ᱟᱢᱤᱡ ᱜᱤᱫᱽᱨᱟᱹᱣᱟᱜ ᱴᱤᱠᱟᱹᱠᱚᱨᱚᱱ ᱨᱮᱭᱟᱜ ᱥᱟᱱᱟᱢ ᱰᱚᱜᱚᱨᱮ ᱚᱞ ᱫᱚᱦᱚᱭᱟ ᱟᱨ ᱟᱢᱤᱡ ᱜᱤᱫᱽᱨᱟᱹ ᱡᱮ ᱯᱩᱨᱟᱹᱯᱩᱨᱤ ᱴᱷᱤᱠ ᱜᱮᱭᱟ, ᱚᱱᱟ ᱦᱚᱸ ᱵᱟᱰᱟᱭ ᱛᱚᱨᱟᱭ ᱢᱮ᱾ ᱴᱤᱠᱟᱹ ᱦᱟᱛᱟᱣ ᱛᱟᱭᱱᱚᱢ ᱦᱚᱲᱢᱚ ᱨᱮ ᱡᱟᱦᱟᱱ ᱵᱟᱹᱲᱤᱡ ᱚᱨᱥᱚᱝ, ᱡᱮᱞᱮᱠᱟ ᱨᱩᱣᱟᱹ ᱦᱟᱹᱥᱩ ᱵᱟᱝᱠᱷᱟᱱ ᱮᱴᱟᱜ ᱞᱮᱠᱟᱱ ᱡᱟᱦᱟᱱ ᱪᱤᱱᱦᱟᱹ ᱧᱮᱞ ᱞᱮᱱᱠᱷᱟᱱ ᱞᱚᱜᱚᱱ ᱜᱮ ᱮᱮᱱᱮᱢ ᱫᱟᱹᱭ ᱵᱟᱝᱠᱷᱟᱱ ᱟᱥᱟ ᱫᱟᱹᱭ ᱥᱟᱶ ᱨᱚᱯᱚᱲ ᱢᱮ᱾ ᱱᱤᱛᱚᱜ ᱟᱸᱡᱚᱢ ᱛᱟᱵᱚᱱ ᱯᱮ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱱᱢᱚᱱᱤ ᱠᱤᱥᱠᱩ ᱟᱨ ᱥᱩᱠᱷᱤᱢᱚᱱᱤ ᱴᱩᱰᱩ᱾ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱚᱱᱢᱚᱱᱤ ᱠᱤᱥᱠᱩ ᱟᱨ ᱥᱩᱠᱷᱤᱢᱩᱱᱤ ᱴᱩᱰᱩ᱾ ᱱᱚᱣᱟ ᱛᱟᱭᱚᱢ ᱫᱚ ᱟᱸᱡᱚᱢ ᱛᱟᱵᱚᱱ ᱯᱮ ᱛᱮᱦᱮᱧ ᱨᱤᱱᱤᱡ ᱯᱮᱲᱟ ᱦᱤᱸᱥ ᱨᱮ ᱠᱩᱠᱞᱤ ᱛᱮᱞᱟ ᱦᱮᱯᱨᱟᱣ ᱨᱮ ᱡᱤᱛᱠᱟᱹᱨᱤᱡ ᱥᱤᱵᱚ ᱯᱨᱚᱥᱟᱫᱽ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱤᱫ ᱠᱩᱠᱞᱤ ᱛᱮᱞᱟ ᱦᱮᱯᱨᱟᱣ ᱨᱮ ᱡᱤᱛᱠᱟᱹᱨᱤᱡ ᱥᱤᱵᱚ ᱯᱨᱚᱥᱟᱫᱽ ᱴᱩᱰᱩ ᱜᱚᱢᱠᱮ᱾ ᱢᱟ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱤᱧ ᱯᱟᱦᱴᱟ ᱡᱚᱦᱟᱨ᱾ ᱟᱢᱟᱜ ᱚᱲᱟᱜ ᱫᱚ ᱚᱠᱟᱨᱮ? ᱯᱚᱪᱷᱤᱢ ᱢᱮᱫᱽᱱᱤᱯᱩᱨ ᱡᱮᱞᱟ, ᱠᱷᱚᱲᱚᱜᱽᱯᱩᱨ ᱞᱳᱠᱟᱞ ᱡᱟᱯᱟᱜ, ᱟᱛᱳ ᱟᱨ ᱰᱟᱠ ᱚᱲᱟᱜ ᱯᱚᱞᱥᱟ᱾ ᱟᱪᱪᱷᱟ, ᱱᱤᱛᱚᱜ ᱫᱚ ᱪᱮᱫ ᱠᱚᱢ ᱠᱟᱹᱢᱤ ᱠᱟᱱᱟ? ᱱᱤᱛ ᱫᱚ ᱞᱳᱠᱚᱥᱤᱞᱯᱤ ᱞᱮᱠᱟᱛᱮ ᱛᱚᱛᱛᱷᱚ ᱥᱚᱝᱥᱠᱨᱤᱛᱤ ᱫᱚᱯᱛᱚᱨ ᱯᱚᱪᱷᱤᱢ ᱢᱮᱫᱽᱱᱤᱯᱩᱨ ᱡᱮᱞᱟ ᱨᱤᱱᱤᱡ ᱥᱤᱞᱯᱤ ᱞᱮᱠᱟᱛᱮ, ᱟᱫᱚ ᱡᱟᱦᱟᱸ ᱥᱚᱨᱠᱟᱨᱤ ᱯᱨᱳᱜᱨᱟᱢ ᱠᱚ ᱥᱮ ᱡᱟᱦᱟᱸ ᱠᱚ ᱚᱸᱰᱮ ᱠᱷᱚᱱᱟᱜ ᱱᱚᱣᱟ ᱥᱮᱨᱮᱧ ᱵᱟᱠᱷᱨᱟ ᱛᱮ ᱠᱤ ᱥᱚᱨᱠᱟᱨᱤ ᱯᱨᱳᱜᱨᱟᱢ ᱵᱟᱠᱷᱨᱟ ᱛᱮ ᱡᱟᱦᱟᱸ ᱠᱚ ᱱᱮᱣᱛᱟᱧ ᱧᱟᱢᱟ, ᱚᱱᱟ ᱠᱚᱫᱚᱧ ᱚᱸᱰᱮ ᱠᱚᱢ ᱪᱟᱞᱟᱜ ᱜᱮᱭᱟ᱾ ᱟᱢ ᱥᱟᱱᱛᱟᱲᱤ ᱟᱠᱷᱲᱟ ᱨᱮ ᱡᱤᱛᱠᱟᱹᱨ ᱮᱱᱟᱢ ᱠᱩᱠᱞᱤ ᱛᱮᱞᱟ ᱦᱮᱯᱨᱟᱣ ᱨᱮ, ᱱᱚᱣᱟ ᱠᱷᱚᱵᱚᱨ ᱚᱠᱟ ᱞᱮᱠᱟᱛᱮᱢ ᱵᱟᱰᱟᱭ ᱧᱟᱢ ᱠᱮᱫᱟ? ᱱᱚᱣᱟ ᱫᱚ ᱱᱚᱰᱮ ᱟᱠᱟᱥᱵᱟᱱᱤ ᱡᱟᱦᱟᱸ ᱫᱤᱱᱟᱹᱢ ᱫᱤᱱ ᱟᱠᱷᱲᱟ ᱠᱚ ᱪᱟᱞᱟᱜ ᱠᱟᱱ ᱫᱚ, ᱟᱫᱚ ᱩᱱ ᱨᱮᱜᱮ ᱤᱧᱟᱹᱜ ᱱᱚᱣᱟ ᱧᱩᱛᱩᱢ ᱫᱚ ᱢᱟᱱᱮ ᱩᱪᱷᱟᱹᱱ ᱮᱱᱟ ᱡᱮ ᱤᱧ ᱡᱤᱛᱠᱟᱹᱨ ᱟᱠᱟᱱᱟᱹᱧ ᱢᱮᱱᱛᱮ᱾ ᱥᱟᱱᱛᱟᱲᱤ ᱟᱠᱷᱲᱟ ᱠᱷᱚᱱ ᱜᱮᱢ ᱵᱟᱰᱟᱭ ᱧᱟᱢ ᱠᱮᱫᱟ ᱡᱮ ᱟᱢᱮᱢ ᱡᱤᱛᱠᱟᱹᱨ ᱟᱠᱟᱱᱟ᱾ ᱦᱮᱸ, ᱦᱮᱸ᱾ ᱱᱚᱜᱼᱚᱭ ᱡᱮᱢ ᱡᱤᱛᱠᱟᱹᱨ ᱮᱱ ᱫᱚ, ᱱᱚᱣᱟ ᱡᱤᱛᱠᱟᱹᱨ ᱠᱟᱛᱮ ᱚᱠᱟ ᱞᱮᱠᱟᱢ ᱟᱴᱠᱟᱨ ᱠᱮᱫᱟ? ᱟᱹᱰᱤ ᱨᱟᱹᱥᱠᱟᱹᱧ ᱟᱴᱠᱟᱨ ᱠᱮᱫᱟ᱾ ᱟᱹᱰᱤ ᱨᱟᱹᱥᱠᱟᱹᱢ ᱟᱴᱠᱟᱨ ᱠᱮᱫᱟ᱾ ᱟᱢ ᱥᱩᱢᱩᱝ ᱜᱮᱢ ᱟᱴᱠᱟᱨ ᱠᱮᱫᱟ ᱥᱮ ᱟᱨᱚ ᱟᱸᱡᱚᱢ ᱠᱟᱛᱮ ᱚᱲᱟᱜ ᱠᱚᱨᱮᱱ ᱡᱟᱦᱟᱸᱭ ᱠᱚ ᱨᱟᱹᱥᱠᱟᱹ ᱠᱚ ᱟᱴᱠᱟᱨ ᱠᱮᱫᱟ? ᱚᱲᱟᱜ ᱨᱤᱱᱤᱡ ᱤᱧ ᱮᱨᱟ, ᱟᱫᱚ ᱩᱱᱤᱜᱮ ᱡᱟᱹᱥᱛᱤ ᱫᱚ ᱩᱫᱽᱜᱟᱹᱣ ᱮᱢᱟᱹᱧ ᱠᱷᱟᱹᱛᱤᱨ᱾ ᱟᱪᱪᱷᱟ᱾ ᱟᱫᱚ ᱩᱱᱤᱜᱮ ᱞᱟᱹᱭ ᱠᱤᱧᱟᱭ, "ᱢᱟ ᱟᱢ ᱫᱚ ᱱᱚᱝᱠᱟ ᱜᱮ ᱚᱞ ᱢᱮ᱾ ᱟᱪᱪᱷᱟ᱾ ᱟᱨ ᱟᱢ ᱢᱤᱫ ᱫᱤᱱ ᱵᱟᱝ ᱢᱤᱫ ᱫᱤᱱ ᱫᱚᱢ ᱡᱤᱛᱠᱟᱹᱨᱚᱜ ᱜᱮᱭᱟ᱾" ᱡᱤᱛᱠᱟᱹᱨᱚᱜ ᱜᱮᱭᱟ᱾ ᱟᱫᱚ ᱩᱱᱤᱭᱟᱜ ᱢᱤᱫᱴᱟᱝ ᱩᱫᱽᱜᱟᱹᱣ, ᱟᱨ ᱵᱟᱵᱟ ᱦᱚᱲ ᱱᱤᱛ ᱦᱚᱸ ᱢᱮᱱᱟᱜ ᱟᱠᱟᱫᱮᱭᱟ, ᱩᱱᱤᱭᱟᱜ ᱦᱚᱸ 94 ᱮᱵᱟᱵᱷ ᱮᱡᱽ᱾ ᱟᱪᱪᱷᱟ᱾ ᱟᱫᱚ ᱚᱱᱟ ᱞᱮᱠᱟᱛᱮ ᱵᱟᱵᱟ ᱢᱟ ᱟᱹᱰᱤ ᱜᱟᱱ ᱜᱮ ᱠᱩᱥᱤᱭᱮᱱᱟ᱾ ᱦᱮᱸ᱾ ᱟᱨ ᱵᱟᱹᱵᱩ ᱠᱚ, ᱜᱚᱲᱚᱢ ᱠᱩᱲᱤ ᱠᱚ, ᱱᱩᱠᱩ ᱠᱚᱦᱚᱸ ᱠᱚ ᱠᱩᱥᱤᱭᱮᱱᱟ ᱟᱹᱰᱤ ᱜᱟᱱ ᱜᱮ᱾ ᱛᱟᱦᱞᱮ ᱚᱲᱟᱜ ᱨᱤᱱᱤᱡ ᱮᱨᱟ ᱥᱟᱶᱛᱮ ᱵᱟᱵᱟ, ᱩᱱᱠᱤᱱᱟᱜ ᱩᱫᱽᱜᱟᱹᱣ ᱛᱮ ᱟᱢ ᱱᱚᱣᱟ ᱠᱩᱠᱞᱤ ᱛᱮᱞᱟ ᱦᱮᱯᱨᱟᱣ ᱨᱮᱢ ᱡᱤᱛᱠᱟᱹᱨ ᱟᱠᱟᱱᱟ᱾ ᱟᱢ ᱫᱚ ᱫᱤᱱᱟᱹᱢ ᱜᱮ ᱥᱟᱱᱛᱟᱲᱤ ᱟᱠᱷᱲᱟᱢ ᱟᱸᱡᱚᱢ ᱜᱮᱭᱟ? ᱟᱫᱚ ᱫᱤᱱᱟᱹᱢ ᱫᱚ ᱟᱸᱡᱚᱢ ᱫᱚ ᱟᱹᱰᱤ ᱟᱸᱡᱷᱟᱴ ᱜᱮᱭᱟ, ᱪᱮᱫᱟᱜ ᱵᱟᱝᱢᱟ ᱚᱲᱟᱜ ᱨᱮᱱᱟᱜ, ᱜᱷᱟᱨᱚᱸᱡᱽ ᱠᱚᱨᱮᱱᱟᱜ ᱫᱟᱭ ᱫᱟᱭᱤᱛᱛᱚ ᱠᱚ ᱛᱟᱦᱮᱱ᱾ ᱟᱨ ᱮᱴᱟᱜ ᱮᱴᱟᱜ ᱚᱯᱷᱤᱥ ᱠᱚᱦᱚᱸ ᱠᱟᱹᱴᱤᱡ ᱫᱟᱬᱟ ᱵᱟᱲᱟ ᱦᱩᱭᱩᱜᱼᱟ᱾ ᱟᱪᱪᱷᱟ᱾ ᱦᱮᱸ, ᱟᱫᱚ ᱦᱟᱥᱟ ᱡᱩᱢᱤ ᱠᱚ ᱢᱮᱱᱟᱜ ᱠᱷᱟᱱ, ᱟᱨ ᱥᱚᱨᱠᱟᱨᱤ ᱡᱟᱦᱟᱸ ᱯᱷᱮᱥᱤᱞᱤᱴᱤ ᱠᱚ, ᱚᱱᱟ ᱠᱚ ᱡᱟᱛᱮ ᱧᱟᱢᱚᱜ ᱞᱟᱹᱜᱤᱫ ᱛᱮ᱾ ᱟᱫᱚ ᱚᱱᱟ ᱞᱮᱠᱟᱛᱮ ᱴᱟᱭᱤᱢ ᱨᱮ ᱥᱮ ᱚᱠᱛᱚ ᱫᱚ ᱴᱷᱤᱠ ᱚᱠᱟ ᱞᱮᱠᱟᱛᱮ ᱱᱚᱣᱟ ᱚᱠᱛᱚ ᱠᱚᱢ ᱧᱟᱢ ᱜᱮᱛᱮ ᱥᱟᱱᱛᱟᱲᱤ ᱟᱠᱷᱲᱟᱢ ᱟᱸᱡᱚᱢᱟ? ᱟᱫᱚ ᱢᱤᱫᱴᱟᱝ ᱨᱮᱸᱜᱮᱡ ᱢᱮᱱᱟᱜᱼᱟ ᱡᱮ ᱱᱚᱣᱟ ᱫᱚ ᱟᱸᱡᱚᱢ ᱛᱮᱜᱮ ᱦᱩᱭᱩᱜ ᱛᱤᱧᱟ᱾ ᱥᱩᱫᱷᱩ ᱠᱩᱠᱞᱤ ᱛᱮᱞᱟ ᱦᱤᱸᱥ ᱫᱚ ᱵᱟᱝ, ᱟᱨᱚ ᱮᱴᱟᱜ ᱮᱴᱟᱜ ᱠᱚ ᱡᱟᱦᱟᱸ ᱜᱟᱞᱟᱝ ᱜᱟᱭᱟᱱ ᱠᱟᱹᱦᱱᱤ, ᱟᱫᱚ ᱚᱱᱟ ᱫᱚ ᱥᱮᱨᱮᱧ ᱠᱚ ᱛᱟᱦᱮᱱ ᱠᱟᱱ, ᱠᱟᱛᱷᱟ ᱠᱚ ᱛᱟᱦᱮᱱ ᱠᱟᱱ, ᱟᱨ ᱮᱠᱴᱤᱝ ᱟᱠᱟᱨ ᱨᱮ ᱟᱨ ᱪᱮᱫ, ᱚᱱᱟ ᱠᱚᱫᱚ ᱱᱚᱰᱮ ᱩᱫᱮᱞᱚᱜ ᱠᱟᱱᱟ ᱥᱮ ᱩᱪᱷᱟᱹᱱ ᱥᱚᱫᱚᱨᱚᱜ ᱠᱟᱱᱟ᱾ ᱟᱨ ᱥᱮᱨᱮᱧ ᱠᱚ ᱟᱨ ᱜᱟᱭᱟᱱ ᱠᱚᱢᱟ ᱟᱹᱰᱤ ᱜᱟᱱ ᱜᱤᱧ ᱠᱩᱥᱤᱭᱟᱜᱼᱟ᱾ ᱪᱮᱫᱟᱜ ᱵᱟᱝᱠᱷᱟᱱ ᱱᱚᱣᱟ ᱠᱚᱫᱚ ᱟᱞᱮᱭᱟᱜ ᱢᱟᱱᱮ ᱚᱲᱟᱜ ᱨᱮᱱᱟᱜ ᱢᱤᱫᱴᱟᱝ ᱠᱟᱞᱪᱟᱨ ᱥᱮ ᱪᱮᱫ ᱤᱧ ᱞᱟᱹᱭᱟ ᱡᱮ ᱢᱟᱱᱮ ᱦᱮᱨᱤᱰᱤᱴᱤ ᱠᱟᱱ ᱛᱟᱞᱮᱭᱟ ᱟᱫᱚ ᱪᱮᱫ᱾ ᱟᱪᱪᱷᱟ, ᱢᱟᱱᱮ ᱱᱚᱣᱟ ᱠᱚ ᱟᱢ ᱥᱟᱱᱛᱟᱲᱤ ᱟᱠᱷᱲᱟ ᱯᱟᱦᱴᱟ ᱠᱷᱚᱱ ᱡᱟᱦᱟᱸ ᱠᱚ ᱩᱪᱷᱟᱹᱱᱚᱜ ᱠᱟᱱᱟ, ᱚᱱᱟ ᱠᱚ ᱡᱷᱚᱛᱚᱱᱟᱜ ᱜᱮᱢ ᱠᱩᱥᱤᱭᱟᱜ ᱠᱟᱱᱟ᱾ ᱱᱚᱣᱟ ᱠᱚ ᱢᱩᱫᱽᱨᱮ ᱚᱠᱟᱴᱟᱜ ᱟᱠᱷᱲᱟ ᱥᱟᱯᱲᱟᱣ ᱨᱮ ᱟᱢ ᱡᱟᱹᱥᱛᱤᱢ ᱠᱩᱥᱤᱭᱟᱜᱼᱟ? ᱟᱫᱚ ᱱᱚᱜᱼᱚᱭ ᱜᱟᱭᱟᱱ ᱠᱚ᱾ ᱜᱟᱭᱟᱱ ᱠᱚ? ᱦᱮᱸ᱾ ᱜᱟᱭᱟᱱ ᱠᱚ ᱡᱟᱦᱟᱸ ᱩᱪᱷᱟᱹᱱᱚᱜ ᱠᱟᱱᱟ, ᱚᱱᱟ ᱠᱚ ᱡᱟᱹᱥᱛᱤᱢ ᱠᱩᱥᱤᱭᱟᱜ ᱠᱟᱱᱟ᱾ ᱢᱟᱱᱮ ᱚᱠᱛᱚ ᱧᱟᱢ ᱠᱟᱛᱮ ᱡᱟᱦᱟᱱᱟᱜ ᱠᱟᱹᱢᱤ ᱛᱟᱦᱮᱱ ᱛᱟᱢ ᱨᱮᱦᱚᱸ, ᱢᱟᱱᱮ ᱥᱤᱸᱜᱟᱹᱲ ᱵᱮᱲᱟ ᱚᱠᱛᱚ ᱧᱟᱢ ᱠᱟᱛᱮ ᱮᱢ ᱟᱸᱡᱚᱢ ᱨᱮᱱᱟᱜ ᱮᱢ ᱠᱩᱨᱩᱢᱩᱴᱩᱭᱟ᱾ ᱦᱮᱸ᱾ ᱱᱚᱜᱼᱚᱭ ᱡᱮ ᱫᱤᱱᱟᱹᱢ ᱠᱟᱹᱢᱤ ᱛᱩᱞᱩᱡ ᱦᱚᱸ, ᱠᱟᱹᱢᱤ ᱤᱭᱟᱹ ᱠᱟᱛᱮ ᱦᱚᱸ ᱚᱠᱛᱚᱢ ᱧᱟᱢ ᱠᱟᱛᱮᱢ ᱟᱸᱡᱚᱢ ᱮᱫᱟ, ᱱᱚᱣᱟ ᱠᱷᱟᱹᱛᱤᱨ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱥᱟᱨᱦᱟᱣ ᱞᱮ ᱟᱬᱛᱤᱭᱟᱢ ᱠᱟᱱᱟ᱾ ᱱᱚᱜᱼᱚᱭ ᱡᱮ ᱥᱟᱱᱛᱟᱲᱤ ᱟᱠᱷᱲᱟ ᱯᱟᱦᱴᱟ ᱠᱷᱚᱱ ᱡᱟᱦᱟᱸ ᱟᱠᱷᱲᱟ ᱠᱚ ᱥᱟᱯᱲᱟᱜ ᱠᱟᱱᱟ, ᱱᱚᱣᱟ ᱟᱨᱚ ᱚᱠᱟ ᱞᱮᱠᱟᱛᱮ ᱡᱟᱹᱥᱛᱤ ᱟᱨᱚ ᱵᱷᱟᱜᱮ ᱧᱚᱜ ᱥᱟᱯᱲᱟᱜᱼᱟ, ᱛᱚ ᱟᱢᱟᱜ ᱫᱤᱥ ᱦᱩᱫᱤᱥ ᱚᱱᱠᱟ ᱚᱠᱟ ᱞᱮᱠᱟ ᱢᱮᱱᱟᱜᱼᱟ, ᱚᱱᱟ ᱠᱟᱹᱡ ᱮᱢ ᱞᱟᱹᱭ ᱥᱚᱫᱚᱨᱟ᱾ ᱦᱳᱭ, ᱡᱟᱦᱟᱸᱭ ᱠᱚ ᱱᱤᱛ ᱫᱷᱟᱹᱵᱤᱡ ᱱᱚᱰᱮ ᱠᱚ ᱦᱮᱡ ᱠᱟᱛᱮ ᱯᱨᱳᱜᱨᱟᱢ ᱠᱚ ᱮᱢ ᱟᱠᱟᱫ ᱫᱚ, ᱟᱨᱚ ᱡᱟᱦᱟᱸᱭ ᱮᱠᱥᱯᱤᱨᱤᱭᱮᱱᱥ ᱠᱚ ᱢᱮᱱᱟᱜ ᱟᱠᱟᱫ ᱛᱟᱵᱚᱱ, ᱵᱤᱥᱮᱥ ᱠᱟᱛᱮ IAS, IPS, WBCS, ᱱᱚᱜᱼᱚ ᱱᱚᱝᱠᱟᱱ ᱚᱯᱷᱤᱥᱟᱨ ᱛᱷᱚᱠ ᱨᱮᱱ, ᱟᱨ ᱥᱮᱬᱟ ᱦᱩᱫᱟᱹ ᱠᱚᱨᱮ ᱡᱟᱦᱟᱸᱭ ᱢᱮᱱᱟᱜ ᱟᱠᱟᱫ ᱠᱚ, ᱟᱪᱪᱷᱟ, ᱟᱨ ᱟᱵᱚ ᱠᱷᱚᱱ ᱦᱚᱸ ᱩᱢᱮᱨ ᱟᱠᱟᱱᱟ ᱠᱚ ᱯᱩᱨᱩᱫᱷᱩᱞ ᱠᱚ, ᱡᱟᱦᱟᱸ ᱥᱟᱶᱛᱟ ᱴᱷᱮᱱ ᱠᱷᱚᱱᱟᱜ ᱧᱟᱢ ᱛᱮᱱᱟᱜ ᱢᱮᱱᱟᱜ ᱟᱠᱟᱫᱼᱟ ᱪᱮᱫ᱾ ᱟᱫᱚ ᱱᱚᱰᱮ ᱫᱚ ᱡᱟᱦᱟᱸ ᱥᱮᱨᱮᱧ ᱠᱚ ᱦᱩᱭᱩᱜ ᱠᱟᱱ, ᱟᱫᱚ ᱚᱱᱟ ᱞᱮᱠᱟᱛᱮ ᱟᱵᱚᱣᱟᱜ ᱡᱟᱦᱟᱸ ᱥᱮᱫᱟᱭ ᱢᱟᱨᱮ ᱥᱮᱨᱮᱧ ᱠᱚ, ᱚᱱᱟ ᱛᱟᱞᱟᱨᱮ ᱟᱵᱚ ᱠᱚᱣᱟᱜ ᱢᱟᱱᱮ ᱥᱟᱬᱮᱥ ᱨᱮᱱᱟᱜ ᱢᱤᱫᱴᱟᱝ ᱡᱚᱯᱲᱟᱣ ᱢᱮᱱᱟᱜ ᱟᱠᱟᱫᱼᱟ ᱪᱮᱫ᱾ ᱟᱛᱷᱟᱢ ᱛᱷᱟᱹᱲᱤ ᱫᱚ ᱵᱟᱝ ᱠᱟᱱᱟ᱾ ᱟᱫᱚ ᱚᱱᱟ ᱠᱚᱜᱮ ᱡᱩᱫᱤ ᱛᱩᱢᱟᱹᱞ ᱠᱟᱛᱮ ᱱᱚᱰᱮ ᱥᱮᱨᱮᱧᱚᱜᱼᱟ, ᱟᱨ ᱚᱱᱠᱟᱱ ᱠᱚ ᱯᱩᱨᱩᱫᱷᱩᱞ ᱠᱚ ᱟᱛᱮ ᱡᱩᱫᱤ ᱟᱵᱚᱣᱟᱜ ᱥᱟᱶᱛᱟ ᱨᱮᱱᱟᱜ ᱡᱟᱦᱟᱸ ᱟᱹᱨᱤ ᱠᱚ ᱢᱮᱱᱟᱜ ᱟᱠᱟᱫ ᱛᱟᱵᱚᱱ ᱫᱚ, ᱟᱵᱚᱣᱟᱜ ᱡᱟᱦᱟᱸ ᱞᱟᱠᱪᱟᱨ ᱠᱚ ᱢᱮᱱᱟᱜ ᱟᱠᱟᱫ ᱛᱟᱵᱚᱱ, ᱩᱱᱠᱩ ᱟᱛᱮ ᱥᱟᱯᱲᱟᱣ ᱞᱮᱠᱷᱟᱱ ᱟᱨᱚ ᱯᱟᱞᱮᱱ ᱟᱹᱰᱤ ᱱᱟᱯᱟᱭ ᱠᱚᱜᱼᱟ, ᱟᱹᱰᱤ ᱱᱟᱯᱟᱭ ᱠᱚᱜᱼᱟ᱾ ᱦᱮᱸ᱾ ᱦᱳᱭ, ᱟᱢᱟᱜ ᱡᱮ ᱫᱤᱥ ᱦᱩᱫᱤᱥ ᱪᱤᱱᱛᱟᱹ ᱵᱷᱟᱵᱽᱱᱟ ᱫᱚ ᱟᱹᱰᱤ ᱞᱟᱯᱷᱟᱝ ᱜᱮᱛᱟᱢᱟ᱾ ᱦᱚᱸᱜᱼᱚ ᱱᱚᱝᱠᱟᱱᱟᱜ ᱱᱟᱯᱟᱭ ᱫᱤᱥ ᱦᱩᱫᱤᱥ ᱥᱟᱯᱲᱟᱣ ᱨᱮᱭᱟᱜ ᱟᱞᱮ ᱦᱚᱸᱞᱮ ᱠᱩᱨᱩᱢᱩᱴᱩᱭᱟ᱾ ᱱᱚᱜᱼᱚᱭ ᱡᱮ ᱟᱢ ᱫᱚᱢ ᱞᱟᱹᱭᱫᱟ ᱡᱮ ᱮᱱᱮᱡ ᱥᱮᱨᱮᱧ ᱦᱚᱸᱢ ᱠᱩᱥᱤᱭᱟᱜ ᱜᱮᱭᱟ, ᱥᱟᱱᱛᱟᱲ ᱞᱟᱠᱪᱟᱨ ᱦᱚᱸᱢ ᱠᱩᱥᱤᱭᱟᱜ ᱜᱮᱭᱟ, ᱱᱚᱜᱼᱚ ᱱᱚᱣᱟ ᱮᱱᱮᱡ ᱥᱮᱨᱮᱧ ᱫᱚ ᱟᱢ ᱫᱚ ᱦᱩᱰᱤᱧ ᱠᱷᱚᱱ ᱜᱮᱢ ᱪᱚᱨᱪᱟᱭᱮᱫ ᱛᱟᱦᱮᱸᱫ? ᱟᱫᱚ ᱱᱚᱣᱟ ᱫᱚ ᱠᱟᱱᱟ HS ᱡᱚᱠᱷᱚᱱ 75 ᱨᱮ, ᱚᱱᱟ ᱛᱟᱭᱱᱚᱢ ᱜᱮ ᱟᱫᱚ ᱤᱥᱠᱩᱞ ᱠᱚᱨᱮ ᱢᱟ ᱡᱟᱜᱮ ᱦᱩᱭᱩᱜ ᱠᱟᱱ ᱛᱟᱦᱮᱸᱫ ᱱᱟᱴᱚᱠ ᱠᱚ, ᱟᱫᱚ ᱡᱟᱦᱟᱸ ᱡᱟᱛᱨᱟ ᱠᱚᱦᱚᱸ ᱠᱞᱟᱵᱽ ᱞᱮᱠᱟᱛᱮ, ᱟᱫᱚ ᱚᱱᱟ ᱛᱟᱭᱱᱚᱢ ᱜᱮ ᱟᱵᱚ ᱥᱟᱱᱛᱟᱲᱤ ᱠᱟᱞᱪᱟᱨ ᱠᱚᱫᱚ ᱟᱫᱚ ᱡᱟᱹᱥᱛᱤ ᱠᱟᱛᱮ ᱪᱟᱨᱪᱟ ᱥᱮᱫ ᱤᱧ ᱦᱮᱡ ᱮᱱᱟ᱾ ᱟᱫᱚ ᱞᱟᱦᱟ ᱫᱚ ᱵᱟᱝᱞᱟ ᱪᱮᱛᱟᱱ ᱨᱮᱜᱮ, ᱟᱫᱚ ᱚᱱᱟ ᱛᱟᱭᱱᱚᱢ ᱫᱚ ᱟᱫᱚ ᱧᱮᱞ ᱠᱮᱜᱼᱟᱹᱧ ᱡᱮ ᱱᱚᱣᱟ ᱨᱮᱦᱚᱸ ᱢᱚᱴᱟᱢᱩᱴᱤ ᱟᱨᱚ ᱟᱵᱚ ᱠᱚ ᱥᱟᱱᱛᱟᱲ ᱠᱚ ᱡᱩᱫᱤ ᱨᱟᱹᱥᱠᱟᱹ ᱠᱚ ᱧᱟᱢᱟ ᱥᱮ ᱨᱟᱹᱥᱠᱟᱹ ᱦᱚᱪᱚ ᱫᱟᱲᱮᱭᱟᱠᱚᱣᱟᱹᱧ, ᱟᱫᱚ ᱚᱱᱟ ᱞᱮᱠᱟᱛᱮ ᱩᱱᱠᱩ ᱟᱛᱮ ᱫᱤᱨᱜᱷᱚ ᱥᱚᱢᱚᱭ ᱜᱟᱭᱟᱱ ᱵᱟᱲᱟ ᱟᱠᱟᱫᱼᱟ᱾ ᱱᱚᱜᱼᱚᱭ ᱡᱮ ᱠᱩᱠᱞᱤ ᱛᱟᱨᱟ ᱦᱮᱯᱨᱟᱣ ᱨᱮ ᱟᱢᱮᱢ ᱡᱤᱛᱠᱟᱹᱨᱮᱱ ᱛᱟᱵᱚᱱᱟ, ᱥᱮᱢ ᱡᱤᱛᱠᱟᱹᱨᱮᱱᱟ, ᱱᱚᱣᱟ ᱫᱚ ᱚᱠᱟ ᱠᱷᱚᱱᱟᱜ ᱠᱩᱠᱞᱤ ᱠᱚᱨᱮᱱᱟᱜ ᱛᱮᱞᱟ ᱠᱚᱢ ᱧᱟᱢ ᱠᱮᱫᱟ? ᱟᱫᱚ ᱤᱧ ᱫᱚ ᱟᱛᱷᱟᱢ ᱛᱟᱲᱤ ᱯᱩᱛᱷᱤ ᱠᱚᱧ ᱯᱟᱲᱦᱟᱜᱼᱟ᱾ ᱟᱪᱪᱷᱟ᱾ ᱟᱫᱚ ᱵᱤᱵᱷᱤᱱᱱᱚ ᱡᱟᱦᱟᱸ ᱟᱵᱚ ᱠᱚᱣᱟᱜ ᱢᱟᱱᱮ ᱫᱷᱚᱨᱚᱢ ᱜᱟᱲ ᱠᱚ ᱢᱮᱱᱟᱜᱼᱟ, ᱟᱨ ᱟᱵᱚ ᱠᱚᱣᱟᱜ ᱡᱟᱦᱟᱸ ᱯᱚᱨᱚᱵᱽ ᱠᱚ ᱢᱮᱱᱟᱜᱼᱟ, ᱟᱨ ᱵᱟᱝ ᱛᱮ ᱨᱮᱦᱚᱸ ᱡᱷᱟᱲᱜᱟ ᱥᱮᱫ ᱠᱷᱚᱱ, ᱟᱪᱪᱷᱟ, ᱚᱱᱟ ᱯᱩᱛᱷᱤ ᱠᱚᱫᱚ ᱠᱤᱨᱤᱧ ᱥᱟᱢᱴᱟᱣ ᱠᱟᱛᱮ ᱜᱮ ᱟᱛᱷᱟᱢ ᱛᱷᱟᱹᱲᱤ ᱢᱚᱴᱟᱢᱩᱴᱤ ᱵᱳᱭ ᱠᱚ, ᱯᱩᱛᱷᱤ ᱠᱚ ᱟᱨ ᱠᱷᱚᱵᱚᱨ ᱠᱟᱜᱚᱡᱽ ᱠᱚ, ᱟᱪᱪᱷᱟ, ᱫᱤᱱᱟᱹᱢ ᱫᱤᱱ ᱰᱮᱞᱤ ᱯᱮᱯᱟᱨ ᱡᱟᱦᱟᱸ, ᱚᱱᱟ ᱠᱚᱫᱚᱧ ᱦᱟᱛᱟᱣ ᱮᱱ ᱜᱮ᱾ ᱟᱨ ᱥᱟᱱᱟᱢ ᱯᱩᱛᱷᱤ ᱠᱚᱜᱮ ᱯᱟᱲᱦᱟᱣ ᱨᱮᱱᱟᱜ ᱨᱮᱸᱜᱮᱡ ᱫᱚ ᱢᱮᱱᱟᱜ ᱛᱤᱧᱟᱹ, ᱟᱨ ᱪᱮᱫ᱾ ᱟᱫᱚ ᱚᱱᱟ ᱠᱚ ᱛᱟᱞᱟ ᱛᱮᱜᱮ ᱱᱚᱣᱟ ᱠᱚᱫᱚᱧ ᱯᱤᱪᱷᱟᱹ ᱧᱟᱢᱟ᱾ ᱟᱨ ᱚᱲᱟᱜ ᱨᱮ ᱢᱤᱫᱴᱟᱝ ᱢᱟᱹᱭ ᱢᱮᱱᱟᱜ ᱟᱠᱟᱫᱮᱭᱟ, ᱟᱫᱚ ᱩᱱᱤ ᱫᱚ ᱡᱟᱹᱥᱛᱤ ᱱᱮᱴ ᱠᱚ ᱜᱷᱟᱴᱟᱣ, ᱠᱚᱢᱯᱤᱭᱩᱴᱟᱨ ᱠᱚ ᱵᱟᱲᱟᱭ ᱢᱮᱱᱟᱜ ᱠᱟᱱ ᱠᱷᱟᱹᱛᱤᱨ ᱨᱮ, ᱟᱫᱚ ᱜᱷᱟᱴᱛᱤ ᱯᱟᱲᱟᱣ ᱞᱮᱱᱠᱷᱟᱱ ᱟᱫᱚ ᱩᱱᱤ ᱴᱷᱮᱱ ᱠᱷᱚᱱᱟᱜ ᱦᱚᱸ ᱥᱚᱯᱚᱦᱚᱫ ᱫᱚᱧ ᱧᱟᱢ ᱜᱮᱭᱟ᱾ ᱟᱪᱪᱷᱟ᱾ ᱟᱨ ᱱᱚᱜᱼᱚᱭ ᱡᱮ ᱯᱩᱛᱷᱤ ᱠᱷᱚᱱ ᱯᱟᱲᱦᱟᱣ ᱠᱟᱛᱮ ᱫᱤᱥ ᱦᱩᱫᱤᱥᱮᱢ ᱧᱟᱢ ᱟᱠᱟᱫᱟ ᱠᱩᱠᱞᱤ ᱨᱮᱱᱟᱜ, ᱟᱨ ᱞᱟᱹᱭᱫᱟᱢ ᱱᱮᱴ ᱠᱷᱚᱱᱟᱜ ᱦᱚᱸ, ᱟᱨ ᱫᱤᱱᱟᱹᱢ ᱟᱠᱷᱲᱟ ᱟᱸᱡᱚᱢ, ᱚᱸᱰᱮ ᱠᱷᱚᱱ ᱦᱚᱸ ᱛᱚ ᱠᱩᱠᱞᱤ ᱩᱪᱷᱟᱹᱱᱚᱜ ᱜᱮᱭᱟ ᱟᱠᱷᱲᱟ ᱛᱟᱞᱟ ᱠᱷᱚᱱ ᱦᱚᱸ, ᱚᱱᱟ ᱟᱸᱡᱚᱢ ᱦᱚᱛᱮᱡ ᱛᱮ ᱚᱱᱟ ᱛᱮᱦᱚᱸᱢ ᱵᱟᱰᱟᱭ ᱧᱟᱢ ᱟᱠᱟᱫᱟ᱾ ᱱᱚᱣᱟ ᱫᱚ ᱢᱤᱫᱴᱟᱝ ᱟᱹᱰᱤ ᱢᱤᱫᱴᱟᱝ ᱯᱞᱟᱥ ᱯᱚᱭᱮᱱᱴ, ᱱᱚᱣᱟ ᱫᱚ ᱟᱹᱰᱤ, ᱱᱚᱣᱟ ᱫᱚ ᱫᱤᱱᱟᱹᱢ ᱫᱤᱱ ᱟᱸᱡᱚᱢ ᱠᱷᱟᱹᱛᱤᱨ ᱨᱮ ᱱᱚᱣᱟ ᱫᱚ ᱟᱹᱰᱤ ᱯᱮᱨᱮᱡ ᱤᱧ ᱵᱩᱡᱷᱟᱹᱣᱟ᱾ ᱡᱟᱦᱟᱸ ᱜᱷᱟᱴᱛᱤ ᱠᱚ ᱛᱟᱦᱮᱸ ᱠᱟᱱ ᱛᱤᱧ, ᱦᱮᱸ, ᱟᱫᱚ ᱱᱚᱜᱼᱚᱭ ᱡᱮ ᱟᱸᱡᱚᱢ ᱠᱷᱟᱹᱛᱤᱨ ᱚᱱᱟ ᱫᱚ ᱯᱮᱨᱮᱡᱚᱜ ᱠᱟᱱ᱾ ᱟᱪᱪᱷᱟ᱾ ᱱᱚᱣᱟ ᱫᱚ ᱢᱮᱢᱳᱨᱤ ᱨᱮ ᱟᱹᱜᱩᱭᱮᱜᱼᱟ᱾ ᱱᱚᱣᱟ ᱫᱚ ᱟᱫᱚ ᱱᱚᱣᱟ ᱪᱮᱫ ᱦᱩᱭᱩᱜ ᱠᱟᱱᱟ, ᱢᱤᱫᱴᱟᱝ ᱵᱨᱮᱱ ᱯᱟᱣᱟᱨ ᱴᱮᱥᱴ ᱦᱩᱭᱩᱜ ᱠᱟᱱᱟ, ᱟᱨ ᱪᱮᱫ᱾ ᱟᱪᱪᱷᱟ᱾ ᱟᱫᱚ ᱚᱱᱟ ᱞᱮᱠᱟᱛᱮ ᱟᱹᱰᱤ ᱱᱟᱯᱟᱭᱚᱜ ᱜᱮᱭᱟ᱾ ᱟᱹᱰᱤ ᱱᱟᱯᱟᱭ ᱵᱷᱟᱵᱽᱛᱮᱢ ᱥᱟᱯᱲᱟᱣ ᱠᱟᱫᱟ, ᱥᱮ ᱥᱟᱯᱲᱟᱣ ᱞᱮᱱ ᱦᱚᱛᱮᱡ ᱛᱮ ᱱᱚᱰᱮᱢ ᱡᱤᱛᱠᱟᱹᱨ ᱟᱠᱟᱱᱟ᱾ ᱛᱚ ᱱᱚᱜᱼᱚᱭ ᱡᱮᱢ ᱡᱤᱛᱠᱟᱹᱨ ᱮᱱᱟ, ᱟᱨᱦᱚᱸ ᱢᱟᱹᱭ ᱠᱚ, ᱵᱟᱹᱵᱩ ᱠᱚ ᱥᱮ ᱦᱟᱨᱟ ᱡᱩᱣᱟᱹᱱ ᱩᱢᱮᱨᱟᱱ ᱠᱚ ᱟᱨᱦᱚᱸ ᱠᱚ ᱱᱚᱰᱮ ᱠᱚ ᱦᱮᱡ ᱫᱟᱲᱮᱭᱟᱜ ᱢᱟ ᱥᱮ ᱠᱚ ᱡᱤᱛᱠᱟᱹᱨ ᱫᱟᱲᱮᱭᱟᱜ ᱢᱟ, ᱩᱱᱠᱩ ᱠᱚᱣᱟᱜ ᱟᱢᱟᱜ ᱫᱤᱥ ᱦᱩᱫᱤᱥ ᱥᱮ ᱥᱟᱸᱫᱮᱥ ᱚᱠᱟ ᱞᱮᱠᱟ? ᱚᱠᱟ ᱞᱮᱠᱟ ᱠᱚ ᱥᱟᱯᱲᱟᱣ ᱞᱮᱱᱠᱷᱟᱱ ᱠᱚ ᱡᱤᱛᱠᱟᱹᱨ ᱫᱟᱲᱮᱭᱟᱜᱼᱟ? ᱟᱫᱚ ᱩᱱᱠᱩ ᱴᱷᱮᱱ ᱫᱚ ᱤᱧᱟᱹᱜ ᱥᱟᱸᱫᱮᱥ ᱫᱚ ᱱᱚᱝᱠᱟ ᱡᱮ ᱟᱛᱷᱟᱢ ᱛᱷᱟᱹᱲᱤ ᱵᱳᱭ ᱫᱚ ᱯᱟᱲᱦᱟᱣ ᱛᱮᱜᱮ ᱫᱚᱨᱠᱟᱨ ᱠᱟᱱᱟ, ᱯᱩᱛᱷᱤ ᱫᱚ ᱯᱟᱲᱦᱟᱣ ᱛᱮᱜᱮ ᱫᱚᱨᱠᱟᱨ᱾ ᱟᱨ ᱱᱤᱛ ᱡᱟᱦᱟᱸ ᱱᱮᱴ ᱠᱚ, ᱦᱮᱸ, ᱚᱱᱟ ᱠᱚᱦᱚᱸ ᱠᱟᱹᱴᱤᱡ ᱜᱷᱟᱴᱟᱣ ᱛᱮ ᱫᱚᱨᱠᱟᱨ ᱥᱮ ᱵᱟᱲᱟᱭ ᱛᱮ ᱫᱚᱨᱠᱟᱨ ᱠᱟᱱᱟ᱾ ᱚᱸᱰᱮ ᱠᱷᱚᱱᱟᱜ ᱦᱚᱸ ᱱᱚᱣᱟ ᱛᱚᱛᱛᱷᱚ ᱥᱮ ᱥᱟᱸᱫᱮᱥ ᱠᱚᱫᱚ ᱧᱟᱢᱚᱜᱼᱟ᱾ ᱚᱱᱟ ᱥᱟᱶ ᱱᱚᱜᱼᱚᱭ ᱡᱮ ᱯᱮᱯᱟᱨ ᱥᱮ ᱫᱤᱱᱮᱨ ᱯᱚᱛᱨᱤᱠᱟ ᱠᱚ ᱩᱰᱩᱠᱚᱜ ᱠᱟᱱ ᱫᱚ, ᱟᱨ ᱪᱮᱫ, ᱟᱫᱚ ᱚᱱᱟ ᱠᱚ ᱛᱟᱞᱟ ᱛᱮᱦᱚᱸ ᱠᱷᱮᱞᱳᱸᱰ ᱯᱟᱦᱴᱟ ᱟᱨ ᱚᱠᱟ ᱠᱚᱨᱮ ᱫᱤᱥᱚᱢ ᱨᱮ ᱚᱠᱟ ᱠᱚᱨᱮ ᱪᱮᱫ ᱠᱚ ᱦᱩᱭᱩᱜ ᱠᱟᱱ ᱵᱟᱝ ᱦᱩᱭᱩᱜ ᱠᱟᱱ, ᱦᱮᱸ, ᱚᱱᱟ ᱠᱚ ᱴᱷᱤᱠ ᱥᱟᱺᱦᱤᱡ ᱥᱴᱟᱰᱤ ᱞᱮᱠᱷᱟᱱ ᱥᱮ ᱯᱟᱲᱦᱟᱣ ᱞᱮᱠᱷᱟᱱ ᱜᱮ ᱟᱫᱚ ᱱᱚᱣᱟ ᱠᱚᱫᱚ ᱧᱟᱢᱚᱜ ᱜᱮᱭᱟ ᱱᱟ ᱪᱮᱫ᱾ ᱚᱱᱟ ᱥᱟᱶᱛᱮ ᱫᱤᱱᱟᱹᱢ ᱥᱟᱱᱛᱟᱲᱤ ᱟᱠᱷᱲᱟ ᱫᱚ? ᱦᱮᱸ, ᱫᱤᱱᱟᱹᱢ ᱥᱟᱱᱛᱟᱲᱤ ᱟᱠᱷᱲᱟ ᱫᱚ ᱱᱚᱣᱟ ᱫᱚ ᱮᱠᱫᱚᱢ ᱮᱠᱟᱞ ᱛᱮ ᱟᱸᱡᱚᱢ ᱛᱮ ᱫᱚᱨᱠᱟᱨ ᱠᱟᱱᱟ, ᱛᱟ ᱵᱟᱝᱠᱷᱟᱱ ᱫᱚ ᱚᱦᱚᱢ ᱯᱮᱨᱮᱡ ᱠᱚᱜᱼᱟ ᱱᱟ ᱪᱮᱫ᱾ ᱜᱷᱟᱴᱛᱤ ᱫᱚ ᱛᱟᱦᱮᱱ᱾ ᱟᱹᱰᱤ ᱱᱟᱯᱟᱭ ᱫᱤᱥ ᱦᱩᱫᱤᱥ᱾ ᱱᱚᱝᱠᱟ ᱠᱟᱛᱮ ᱠᱚ ᱥᱟᱯᱲᱟᱣ ᱞᱮᱱᱠᱷᱟᱱ ᱟᱢ ᱞᱮᱠᱟᱜᱮ ᱟᱨᱚ ᱠᱚ ᱡᱤᱛᱠᱟᱹᱨᱚᱜᱼᱟ᱾ ᱱᱚᱣᱟ ᱟᱸᱥ ᱫᱚᱦᱚ ᱠᱟᱛᱮ ᱜᱮ ᱛᱮᱦᱮᱧᱟᱜ ᱜᱟᱞᱢᱟᱨᱟᱣ ᱫᱚᱞᱟᱝ ᱢᱩᱪᱟᱹᱫ ᱮᱫᱟ᱾ ᱢᱟ, ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱢᱟ, ᱤᱧ ᱯᱟᱦᱴᱟ ᱠᱷᱚᱱ ᱦᱚᱸ ᱡᱚᱦᱟᱨ᱾ ᱛᱮᱦᱮᱧ ᱨᱤᱱᱤᱡ ᱯᱮᱲᱟ ᱦᱤᱸᱥ ᱨᱮ ᱠᱩᱠᱞᱤ ᱛᱮᱞᱟ ᱦᱮᱯᱨᱟᱣ ᱨᱮ ᱡᱤᱛᱠᱟᱹᱨᱤᱡ ᱥᱤᱵᱚ ᱯᱨᱚᱥᱟᱫᱽ ᱴᱩᱰᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱪᱚᱱᱫᱨᱚ ᱢᱳᱦᱚᱱ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱮᱨᱮᱧ, ᱯᱟᱨᱵᱚᱛᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱫᱩᱞᱟᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱫᱟᱨᱮ ᱵᱚᱱ ᱨᱚᱦᱚᱭᱟ, ᱡᱤᱣᱤ ᱵᱚᱱ ᱵᱟᱧᱪᱟᱣᱟ, ᱱᱚᱣᱟ ᱵᱟᱵᱚᱛ ᱛᱮ ᱛᱷᱩᱛᱤ, ᱛᱷᱩᱛᱤᱭᱟᱭ ᱵᱷᱤᱢ ᱪᱚᱱᱫᱨᱚ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱯᱩᱛᱩᱞᱢᱩᱱᱤ ᱦᱮᱢᱵᱨᱚᱢ ᱟᱨ ᱯᱟᱱᱢᱩᱱᱤ ᱦᱮᱢᱵᱨᱚᱢ᱾ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱛᱩᱞᱢᱩᱱᱤ ᱦᱮᱢᱵᱽᱨᱚᱢ ᱟᱨ ᱯᱟᱱᱢᱩᱱᱤ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾